ᱥᱤᱫᱚ ᱠᱟᱹᱱᱦᱩ ᱡᱤᱛᱠᱟᱹᱨ᱾ ᱡᱤᱛᱠᱟᱹᱨ, ᱥᱤᱫᱚ ᱠᱟᱹᱱᱦᱩ ᱡᱤᱛᱠᱟᱹᱨ᱾ ᱡᱤᱛᱠᱟᱹᱨ, ᱪᱟᱸᱫᱽ ᱵᱷᱟᱭᱨᱳ ᱡᱤᱛᱠᱟᱹᱨ᱾ ᱡᱤᱛᱠᱟᱹᱨ, ᱪᱟᱸᱫᱽ ᱵᱷᱟᱭᱨᱳ ᱡᱤᱛᱠᱟᱹᱨ᱾ ᱡᱤᱛᱠᱟᱹᱨ, ᱯᱷᱩᱞᱳ ᱡᱷᱟᱱᱳ ᱡᱤᱛᱠᱟᱹᱨ᱾ ᱡᱤᱛᱠᱟᱹᱨ, ᱯᱷᱩᱞᱳ ᱡᱷᱟᱱᱳ ᱡᱤᱛᱠᱟᱹᱨ᱾ ᱛᱚ ᱥᱟᱱᱟᱢ ᱠᱚᱜᱮ ᱡᱚᱦᱟᱨ, ᱤᱧ ᱜᱮ ᱨᱟᱠᱮᱥ ᱦᱮᱢᱵᱨᱚᱢ᱾ ᱟᱨ ᱛᱮᱦᱮᱧ ᱫᱚ ᱟᱞᱮ ᱦᱩᱞ ᱢᱟᱦᱟ ᱫᱤᱵᱚᱥ ᱞᱮ ᱢᱟᱱᱟᱣᱮᱫᱼᱟ ᱱᱟᱦᱟᱜ᱾ ᱛᱚ ᱱᱤᱛᱚᱜ ᱚᱸᱰᱮ ᱜᱮᱞᱤᱧ ᱪᱟᱞᱟᱜ ᱠᱟᱱᱟ ᱱᱟᱦᱟᱜ᱾ ᱛᱚ ᱦᱩᱞ ᱢᱟᱦᱟ ᱫᱤᱵᱚᱥ ᱱᱟᱦᱟᱜ ᱱᱚᱰᱮ ᱟᱵᱚᱣᱟᱜ ᱠᱨᱚᱥᱤᱝ ᱨᱮ ᱱᱟᱦᱟᱜ ᱢᱟᱱᱟᱣ ᱦᱩᱭᱩᱜ ᱠᱟᱱᱟ, ᱯᱷᱩᱞᱯᱟᱞ ᱠᱨᱚᱥᱤᱝ ᱨᱮ, ᱡᱟᱦᱟᱸ ᱨᱮ ᱢᱟᱱᱮ ᱵᱟᱥ ᱥᱴᱮᱱᱰ ᱱᱟᱦᱟᱜ ᱢᱮᱱᱟᱜ ᱛᱟᱵᱚᱱᱟ, ᱚᱸᱰᱮ ᱜᱮᱵᱚᱱ ᱪᱟᱞᱟᱜ ᱠᱟᱱᱟ ᱛᱮᱦᱮᱧ ᱫᱚ ᱱᱟᱦᱟᱜ᱾ ᱟᱨ ᱱᱩᱭ ᱫᱚ ᱠᱟᱱᱟᱭ ᱨᱚᱠᱤ᱾ ᱱᱚᱜᱼᱚ ᱱᱚᱝᱠᱟ ᱫᱷᱩᱛᱤ ᱠᱚᱞᱤᱧ ᱵᱟᱸᱫᱮ ᱠᱟᱱᱟ ᱱᱟᱦᱟᱜ᱾ ᱤᱧ ᱫᱚ ᱥᱟᱠᱟᱢ ᱨᱚᱝᱟᱜ ᱟᱨ ᱱᱩᱭ ᱫᱚ ᱱᱟᱦᱟᱜ ᱦᱮᱸᱫᱮᱭᱟᱜ ᱮ ᱵᱟᱸᱫᱮ ᱫᱷᱩᱛᱤ ᱠᱟᱱᱟ᱾ ᱛᱚ ᱱᱚᱣᱟ ᱫᱚ ᱱᱟᱦᱟᱜ ᱟᱞᱮ ᱢᱮᱱ ᱨᱳᱰ ᱠᱟᱱᱟ, ᱡᱟᱦᱟᱸ ᱠᱨᱚᱥᱤᱝ ᱚᱰᱚᱠ ᱠᱟᱱᱟ ᱱᱟᱦᱟᱜ ᱱᱚᱣᱟ ᱫᱚ᱾ ᱰᱟᱭᱞᱚᱜ ᱢᱟᱨᱚ, ᱢᱟᱨᱚ, ᱢᱟᱨᱚ᱾ ᱛᱚ ᱱᱚᱰᱮ ᱱᱟᱦᱟᱜ ᱠᱟᱹᱡ ᱠᱤᱪᱷᱩ ᱡᱚᱴᱟᱣ ᱠᱚ ᱢᱮᱱᱟᱜ ᱠᱚᱣᱟ ᱫᱚᱠᱟᱱ ᱨᱮ, ᱦᱟᱛᱟᱣᱮᱫᱼᱟ ᱠᱤᱱ ᱱᱟᱦᱟᱜ᱾ ᱛᱚ ᱱᱤᱛᱚᱜ ᱫᱚ ᱵᱟᱹᱭ ᱵᱟᱹᱭᱛᱮ ᱢᱟᱲᱟᱝ ᱥᱮᱫ ᱞᱤᱧ ᱪᱟᱞᱟᱣ ᱤᱫᱤᱜ ᱠᱟᱱᱟ᱾ ᱮ ᱵᱤᱴᱤ, ᱪᱚ, ᱟᱞᱟᱝ ᱚᱰᱚᱠᱮᱜᱼᱟ᱾ ᱛᱚ ᱱᱤᱛᱚᱜ ᱫᱚ ᱱᱟᱦᱟᱜ ᱵᱟᱹᱭ ᱵᱟᱹᱭ ᱛᱮᱞᱤᱧ ᱥᱮᱴᱮᱨ ᱡᱟᱣᱨᱟ ᱟᱠᱟᱱᱟ ᱱᱟᱦᱟᱜ ᱱᱚᱰᱮ ᱠᱨᱚᱥᱤᱝ ᱨᱮ᱾ ᱟᱨ ᱱᱚᱰᱮ ᱱᱟᱦᱟᱜ ᱞᱮ ᱢᱟᱱᱟᱣᱮᱫᱼᱟ ᱱᱟᱦᱟᱜ ᱥᱤᱫᱩ ᱠᱟᱹᱱᱦᱩ᱾ ᱱᱚᱜᱼᱚᱭ ᱛᱚᱨᱟ ᱵᱚᱸᱜᱟ ᱠᱚᱫᱚ ᱦᱩᱭ ᱟᱠᱟᱱ ᱛᱟᱵᱚᱱᱟ ᱱᱟᱦᱟᱜ ᱡᱚᱛᱚᱣᱟᱜ ᱜᱮ᱾ ᱪᱮᱫ ᱛᱮᱫ ᱵᱟᱭ ᱧᱮᱞᱚᱜ ᱠᱟᱱᱟ ᱚᱸᱰᱮ ᱩᱞᱴᱟᱹ ᱯᱩᱞᱴᱟᱹ ᱵᱚᱦᱚᱜ᱾ ᱪᱮᱫ ᱛᱮᱫ ᱵᱟᱭ ᱧᱮᱞᱚᱜ ᱠᱟᱱᱟ? ᱫᱟᱜ ᱯᱮᱨᱮᱡ ᱟᱠᱟᱱᱟ, ᱱᱚᱜᱼᱚᱭ ᱵᱟᱢ ᱧᱮᱞᱮᱫᱼᱟ? ᱯᱟᱨᱚᱢ ᱱᱚᱝᱠᱟ ᱛᱮᱫᱚ ᱦᱟᱱᱛᱮ ᱦᱚᱸ ᱫᱚᱢᱮ ᱫᱟᱜ ᱢᱮᱱᱟᱜᱼᱟ᱾ ᱦᱮᱸ᱾ ᱦᱟᱱᱛᱮ ᱦᱚᱸ ᱫᱚᱢᱮ᱾ ᱚᱸᱰᱮ ᱯᱟᱭᱨᱟ ᱯᱟᱨᱚᱢ ᱦᱩᱭᱩᱜᱼᱟ ᱥᱮ ᱪᱮᱫ ᱞᱮᱠᱟ? ᱦᱩᱭᱱᱟ ᱵᱚᱸᱜᱟ ᱠᱚᱫᱚ? ᱦᱩᱭᱱᱟ᱾ ᱟᱨ ᱱᱚᱰᱮ ᱱᱟᱦᱟᱜ ᱦᱟᱸᱰᱮ ᱱᱟᱦᱟᱜ ᱟᱨᱚ ᱨᱮᱞᱤ ᱞᱟᱹᱜᱤᱫ ᱠᱚ ᱚᱰᱚᱠ ᱠᱟᱱᱟ ᱛᱟᱵᱚᱱ ᱩᱱᱠᱩ᱾ ᱪᱚ ᱛᱟᱦᱞᱮ ᱚᱸᱰᱮ ᱜᱮ ᱪᱚ ᱵᱚᱸᱜᱟᱜ ᱴᱷᱮᱡ᱾ ᱚᱸᱰᱮ ᱜᱮᱞᱟᱝ ᱪᱟᱞᱟᱜᱼᱟ ᱟᱞᱟᱝ ᱫᱚ᱾ ᱵᱚᱸᱜᱟ ᱟᱹᱜᱩ ᱠᱮᱜᱼᱟ ᱯᱮ? ᱦᱮᱸ᱾ ᱦᱮᱸ᱾ अभी आ रहा है। ᱟᱵᱚ ᱱᱚᱰᱮ ᱦᱟᱱᱮ ᱤᱭᱟᱹ ᱩᱭᱦᱟᱹᱨ ᱟᱸᱡᱽᱞᱮ ᱮᱢ ᱞᱮ ᱛᱟᱵᱚᱱ᱾ ᱦᱳᱭ᱾ ᱩᱱᱠᱩ ᱪᱮᱫ ᱠᱚ ᱦᱚᱦᱚᱭᱮᱫ? ᱩᱱᱠᱩ ᱫᱚ ᱯᱟᱞᱮ ᱨᱮᱞᱤ ᱵᱟᱠᱷᱨᱟ ᱯᱟᱞᱮ᱾ ᱦᱟᱱᱛᱮ ᱠᱷᱚᱱ᱾ ᱦᱩᱞ ᱢᱟᱦᱟ 2025 ᱵᱚᱱ ᱢᱟᱱᱟᱣᱮᱫᱼᱟ᱾ ᱟᱨ ᱵᱚᱸᱜᱟ ᱠᱟᱹᱢᱤ ᱦᱚᱨᱟ ᱠᱚ ᱦᱩᱭ ᱥᱟᱹᱛ ᱟᱠᱟᱱᱟ᱾ ᱟᱨ ᱱᱤᱛᱚᱜ ᱫᱚ ᱚᱱᱟ ᱥᱟᱶᱛᱮ ᱵᱟᱨ ᱠᱟᱛᱷᱟ ᱟᱵᱚᱨᱮᱱ ᱦᱩᱞᱜᱟᱹᱨᱤᱭᱟᱹ ᱦᱟᱸᱜ ᱵᱚᱱ ᱟᱸᱡᱚᱢᱟ᱾ ᱡᱚᱛᱚ ᱠᱷᱚᱱ ᱢᱟᱲᱟᱝ ᱦᱟᱸᱜ ᱟᱹᱞᱤᱧ ᱞᱤᱧ ᱱᱮᱦᱚᱨᱮᱫ ᱠᱤᱱᱟ, ᱯᱨᱤᱭᱚᱵᱨᱚᱛ ᱥᱚᱨᱮᱱ ᱛᱟᱹᱠᱤᱱ, ᱱᱩᱠᱤᱱ ᱱᱚᱣᱟ ᱦᱩᱞ ᱫᱤᱵᱚᱥ ᱵᱟᱨᱮᱛᱮ ᱵᱟᱨ ᱠᱟᱛᱷᱟ ᱠᱤᱱ ᱞᱟᱹᱭ ᱥᱚᱫᱚᱨᱟ᱾ ᱵᱟᱨ ᱠᱟᱛᱷᱟ ᱞᱟᱹᱭ ᱥᱚᱫᱚᱨ ᱢᱮ᱾ ᱨᱚᱠᱮ, ᱦᱮᱡ ᱢᱮ ᱫᱮᱞᱟ᱾ ᱟᱹᱰᱤ ᱟᱹᱰᱤ ᱥᱟᱨᱦᱟᱣ᱾ ᱛᱮᱦᱮᱧ ᱟᱵᱚᱣᱟᱜ ᱟᱹᱰᱤ ᱜᱚᱨᱚᱵᱽ ᱫᱤᱱ, 30 ᱡᱩᱱ, ᱦᱩᱞ ᱢᱟᱦᱟ, ᱥᱤᱫᱩ ᱠᱟᱹᱱᱦᱩ ᱛᱤᱠᱤᱱᱟᱜ ᱧᱩᱛᱩᱢ ᱛᱮ ᱡᱟᱦᱟᱸ ᱥᱨᱚᱫᱷᱟᱧᱡᱚᱞᱤ ᱵᱚᱱ ᱵᱚᱸᱜᱟ ᱟᱨᱯᱤᱛ ᱠᱮᱜᱼᱟ, ᱟᱹᱞᱤᱧ ᱱᱚᱣᱟ ᱨᱮ ᱢᱤᱫ ᱵᱟᱨ ᱱᱩᱠᱤᱱᱟᱜ ᱫᱚ, ᱱᱩᱠᱤᱱ ᱤᱫᱤᱛᱮ ᱟᱹᱞᱤᱧ ᱢᱤᱫ ᱵᱟᱨ ᱠᱟᱛᱷᱟ ᱞᱟᱹᱭ ᱨᱮᱭᱟᱜ ᱫᱟᱣ ᱯᱮ ᱮᱢᱟᱫ ᱞᱤᱧᱟ᱾ ᱟᱹᱰᱤ ᱨᱟᱹᱥᱠᱟᱹ ᱞᱤᱧ ᱵᱩᱡᱷᱟᱹᱣ ᱠᱮᱜᱼᱟ, ᱟᱹᱰᱤ ᱜᱚᱨᱚᱵᱽ ᱞᱤᱧ ᱵᱩᱡᱷᱟᱹᱣ ᱠᱮᱜᱼᱟ᱾ ᱥᱟᱹᱨᱤᱜᱮ ᱱᱚᱝᱠᱟᱱ ᱵᱤᱨ ᱵᱤᱨᱫᱷᱟᱹᱱ ᱠᱚ ᱟᱵᱚ ᱠᱚ ᱠᱷᱟᱹᱛᱤᱨ ᱭᱟ ᱟᱵᱚ ᱠᱚ ᱞᱟᱹᱜᱤᱫ ᱛᱮᱦᱮᱧ ᱱᱩᱠᱩ ᱡᱟᱦᱟᱸ ᱡᱤᱣᱤ ᱠᱚ ᱞᱟᱹᱲᱦᱟᱹᱭ ᱞᱮᱫ, ᱡᱤᱣᱤ ᱠᱚ ᱟᱞᱟᱭ ᱞᱮᱜᱼᱟ, ᱛᱮᱦᱮᱧ ᱩᱱᱠᱩᱣᱟᱜ ᱫᱤᱞ ᱫᱟᱲᱮ ᱛᱮ, ᱩᱱᱠᱩᱣᱟᱜ ᱥᱟᱦᱚᱥᱤᱠ ᱠᱟᱹᱢᱤ ᱛᱮ ᱛᱮᱦᱮᱧ ᱟᱵᱚ ᱥᱩᱠ ᱪᱮᱱ ᱛᱮ ᱢᱮᱱᱟᱜ ᱵᱚᱱᱟ᱾ ᱚᱱᱟ ᱤᱫᱤ ᱠᱟᱛᱮᱫ ᱛᱮᱦᱮᱧ ᱟᱹᱞᱤᱧ ᱥᱟᱱᱛᱟᱲ ᱦᱚᱯᱚᱱ ᱠᱟᱱᱟᱞᱤᱧ, ᱭᱟ ᱥᱟᱱᱛᱟᱲ ᱦᱚᱯᱚᱱ ᱠᱟᱱᱟ ᱵᱚᱱ, ᱱᱤᱭᱟᱹ ᱵᱩᱡᱷᱟᱹᱣ ᱟᱹᱞᱤᱧ ᱟᱹᱰᱤ ᱜᱚᱨᱚᱵᱽ ᱞᱤᱧ ᱵᱩᱡᱷᱟᱹᱣᱮᱫᱼᱟ ᱡᱮ ᱱᱚᱝᱠᱟ ᱜᱮ ᱟᱵᱚ ᱥᱟᱱᱛᱟᱲ ᱦᱚᱯᱚᱱ ᱠᱚ ᱡᱮᱢᱚᱱ ᱱᱚᱝᱠᱟ ᱜᱮ ᱡᱩᱢᱤᱫ ᱵᱚ ᱛᱟᱦᱮᱱ ᱢᱟ, ᱱᱚᱝᱠᱟ ᱜᱮ ᱟᱵᱚᱣᱟᱜ ᱫᱤᱥᱚᱢ ᱨᱚᱯᱷᱟ ᱞᱟᱹᱜᱤᱫ ᱵᱚ ᱢᱟᱲᱟᱝᱚᱜ ᱢᱟ, ᱟᱨ ᱱᱚᱝᱠᱟ ᱜᱮ ᱡᱟᱦᱟᱱᱟᱜ ᱟᱵᱚᱣᱟᱜ ᱥᱚᱢᱟᱡᱽ ᱨᱮ, ᱟᱵᱚᱣᱟᱜ ᱟᱹᱨᱤᱪᱟᱹᱞᱤ ᱨᱮ, ᱟᱵᱚᱣᱟᱜ ᱡᱟᱦᱟᱸ ᱨᱮᱜᱮ ᱱᱚᱝᱠᱟ ᱠᱟᱹᱴᱤᱡ ᱢᱟᱱᱮ ᱚᱥᱩᱵᱤᱫᱷᱟ ᱦᱩᱭᱩᱜᱼᱟ, ᱡᱮᱢᱚᱱ ᱱᱚᱝᱠᱟ ᱜᱮ ᱱᱩᱠᱩ ᱞᱮᱠᱟ ᱜᱮᱵᱚᱱ ᱛᱤᱸᱜᱩ ᱠᱮᱴᱮᱡᱚᱜ ᱢᱟ᱾ ᱟᱨ ᱵᱚᱱ ᱡᱩᱢᱤᱫᱚᱜ ᱢᱟ, ᱛᱚᱵᱮ ᱟᱱᱟᱜ ᱜᱮ ᱟᱵᱚᱣᱟᱜ ᱡᱟᱹᱛ, ᱫᱷᱚᱨᱚᱢ, ᱟᱹᱨᱤᱪᱟᱹᱞᱤ, ᱞᱟᱹᱭ ᱞᱟᱠᱪᱟᱨ ᱵᱚᱱ ᱨᱚᱯᱷᱟ ᱫᱟᱲᱮᱭᱟᱜᱼᱟ᱾ ᱟᱨ ᱱᱩᱠᱩᱣᱟᱜ ᱫᱤᱞ ᱫᱟᱲᱮ ᱛᱮᱜᱮ ᱵᱚᱱ ᱨᱚᱯᱷᱟᱭ ᱢᱟ᱾ ᱱᱤᱭᱟᱹ ᱠᱟᱛᱷᱟ ᱠᱚ ᱢᱮᱱ ᱠᱟᱛᱮᱫ ᱟᱹᱞᱤᱧ ᱠᱟᱛᱷᱟ ᱱᱚᱰᱮ ᱜᱮᱞᱤᱧ ᱢᱩᱪᱟᱹᱫᱮᱜᱼᱟ᱾ ᱟᱯᱮ ᱥᱟᱱᱟᱢ ᱠᱚ ᱟᱹᱰᱤ ᱟᱹᱰᱤ ᱟᱹᱞᱤᱧᱟᱜ ᱥᱟᱹᱜᱩᱱ ᱡᱚᱦᱟᱨ᱾ ᱟᱹᱰᱤ ᱟᱹᱰᱤ ᱥᱟᱨᱦᱟᱣ ᱢᱟᱱᱚᱛᱟᱱ ᱯᱨᱤᱭᱚᱵᱨᱚᱛ ᱥᱚᱨᱮᱱ ᱛᱟᱹᱠᱤᱱ, ᱡᱮ ᱩᱱᱠᱤᱱ ᱵᱟᱨ ᱠᱟᱛᱷᱟ ᱠᱤᱱ ᱞᱟᱹᱭ ᱟᱸᱡᱚᱢ ᱥᱚᱫᱚᱨᱟᱫ ᱵᱮᱱᱟ᱾ ᱤᱱᱟᱹ ᱯᱚᱨᱮ ᱫᱚᱥᱟᱨ ᱞᱤᱧ ᱱᱮᱦᱚᱨ ᱠᱤᱱᱟ ᱢᱟᱱᱚᱛᱟᱱ ᱵᱷᱮᱞᱩᱨᱟᱢ ᱥᱚᱨᱮᱱ ᱛᱟᱹᱠᱤᱱ, ᱟᱹᱰᱤ ᱢᱟᱲᱟᱝ ᱠᱷᱚᱱ ᱱᱚᱣᱟ ᱠᱞᱟᱵᱽ ᱠᱷᱚᱱ ᱡᱚᱯᱲᱟᱣ ᱢᱮᱱᱟᱜ ᱠᱤᱱᱟ, ᱥᱟᱶᱛᱮ ᱱᱤᱛᱚᱜ ᱦᱚᱸ ᱟᱹᱰᱤ ᱠᱩᱨᱩᱢᱩᱴᱩ ᱠᱤᱱ ᱪᱷᱩᱴᱟᱹᱣ ᱟᱠᱟᱱᱟ᱾ ᱟᱫᱚ ᱱᱤᱛᱚᱜ 30 ᱡᱩᱱ ᱵᱟᱨᱮᱛᱮ ᱟᱹᱰᱤ ᱵᱤᱥᱛᱟᱨ ᱛᱮ ᱩᱱᱠᱤᱱ ᱠᱤᱱ ᱞᱟᱹᱭ ᱥᱚᱫᱚᱨ ᱵᱮᱱᱟ᱾ ᱩᱱᱠᱤᱱ ᱠᱷᱚᱱ ᱞᱤᱧ ᱱᱮᱦᱚᱨ ᱠᱤᱱᱟ ᱢᱟᱱᱚᱛᱟᱱ ᱵᱷᱮᱞᱩᱨᱟᱢ᱾ ᱛᱚᱵᱮ ᱡᱟᱦᱟᱸ ᱛᱤᱱᱟᱹᱜ ᱜᱮᱵᱚᱱ ᱦᱮᱡ ᱟᱠᱟᱱ, ᱥᱮᱴᱮᱨ ᱟᱠᱟᱱ, ᱚᱱᱮ ᱵᱟᱠᱚ ᱢᱮᱱᱟ, ᱥᱮᱫᱟᱭ ᱫᱚ ᱱᱚᱣᱟ ᱟᱠᱷᱲᱟ ᱨᱮ, ᱢᱟᱱᱮ ᱦᱩᱱᱟᱹᱝ ᱱᱚᱣᱟ ᱟᱠᱷᱲᱟ ᱨᱮᱫᱚ ᱯᱩᱨᱟᱹ ᱯᱮᱨᱮᱡ ᱵᱚᱱ ᱛᱟᱦᱮᱸ ᱠᱚᱜᱼᱟ᱾ ᱛᱚᱵᱮ ᱢᱮᱱᱠᱷᱟᱱ ᱱᱤᱛᱚᱜ ᱡᱟᱦᱟᱸ ᱛᱤᱱ ᱩᱰᱟᱹᱝ ᱜᱮᱵᱚᱱ ᱥᱮᱴᱮᱨ ᱟᱠᱟᱱ, ᱱᱤᱱᱟᱹᱜ ᱦᱚᱸ ᱠᱚᱢ ᱫᱚ ᱵᱟᱝᱟ᱾ ᱟᱵᱚ ᱵᱚᱱ ᱥᱮᱴᱮᱨ ᱟᱠᱟᱱᱟ ᱱᱩᱠᱩ ᱩᱭᱦᱟᱹᱨ ᱠᱟᱛᱮ, ᱩᱭᱦᱟᱹᱨ ᱟᱸᱡᱽᱞᱮ ᱡᱟᱦᱟᱸ ᱢᱟᱱᱟᱣ ᱠᱟᱛᱮ ᱩᱱᱠᱩᱣᱟᱜ ᱟᱛᱢᱟ ᱡᱮᱢᱚᱱ ᱥᱟᱱᱛᱤ ᱨᱮ ᱛᱟᱦᱮᱱ ᱛᱟᱠᱚ ᱢᱟ, ᱚᱱᱟ ᱞᱟᱹᱜᱤᱫ ᱡᱟᱦᱟᱸ ᱟᱵᱚ ᱠᱟᱹᱢᱤ ᱦᱚᱨᱟ ᱵᱚᱱ ᱮᱦᱚᱵ ᱠᱮᱫ ᱛᱮ ᱱᱚᱜᱼᱚᱭ ᱡᱟ ᱠᱚ ᱱᱤᱛ ᱵᱚᱱ ᱯᱩᱨᱟᱹᱣ ᱠᱮᱜᱼᱟ, ᱚᱱᱟᱜᱮ ᱟᱹᱰᱤ ᱥᱟᱨᱦᱟᱣ ᱨᱮᱱᱟᱜ ᱠᱟᱛᱷᱟ᱾ ᱛᱚᱵᱮ ᱟᱵᱚ ᱱᱚᱜᱼᱚᱭ ᱡᱮ ᱦᱮᱡ ᱥᱮᱴᱮᱨ ᱟᱠᱟᱱ ᱱᱚᱣᱟ ᱠᱞᱟᱵᱽ ᱨᱤᱱ ᱡᱟᱦᱟᱸ ᱛᱤᱱᱟᱹᱜ ᱜᱮ ᱠᱚᱲᱟ ᱠᱚ, ᱛᱚᱵᱮ ᱛᱮᱦᱮᱧ ᱡᱚᱠᱷᱚᱱ ᱤᱧ ᱢᱟᱱᱮ ᱨᱚᱲ ᱨᱮᱱᱟᱜ ᱫᱟᱣ ᱯᱮ ᱮᱢᱟᱫᱤᱧ ᱛᱟᱵᱚᱱᱟ, ᱮᱱᱠᱷᱟᱱ ᱡᱟᱭᱦᱳᱠ ᱤᱧ ᱫᱚ ᱦᱟᱲᱟᱢ ᱦᱚᱲ ᱠᱟᱹᱱᱟᱹᱧ, ᱢᱟᱱᱮ ᱵᱤᱥᱛᱟᱨ ᱠᱟᱛᱮ ᱜᱤᱧ ᱞᱟᱹᱭᱮᱫ ᱛᱟᱵᱚᱱᱟ, ᱡᱟᱛᱮ ᱟᱯᱮ ᱱᱩᱠᱩᱣᱟᱜ ᱡᱤᱵᱚᱱᱤ ᱥᱚᱢᱯᱚᱨᱠᱮ ᱯᱮ ᱵᱟᱲᱟᱭ ᱫᱟᱲᱮᱭᱟᱜ ᱢᱟ᱾ ᱛᱚ ᱠᱟᱛᱷᱟ ᱦᱩᱭᱩᱜ ᱠᱟᱱᱟ ᱵᱟᱹᱵᱩ, ᱮ ᱵᱤᱴᱤ ᱠᱚ, ᱫᱮᱞᱟ ᱫᱮᱞᱟ ᱟᱸᱡᱚᱢ ᱛᱟᱵᱚᱱ ᱯᱮ᱾ ᱦᱤᱡᱩᱜ ᱯᱮ, ᱦᱤᱡᱩᱜ ᱯᱮ᱾ ᱠᱟᱛᱷᱟ ᱦᱩᱭᱩᱜ ᱠᱟᱱᱟ, ᱱᱚᱜᱼᱚᱭ ᱡᱮ ᱛᱮᱦᱮᱧᱟᱜ ᱡᱟᱦᱟᱸ 30ᱥᱮ ᱡᱩᱱ ᱦᱩᱞ ᱢᱟᱦᱟ, ᱱᱚᱣᱟ ᱠᱟᱛᱷᱟ ᱫᱚ ᱱᱤᱛᱚᱜᱟᱜ ᱫᱚ ᱵᱟᱝ ᱠᱟᱱᱟ, ᱛᱮᱦᱮᱧ ᱠᱷᱚᱱ 150 ᱵᱚᱪᱷᱚᱨ ᱢᱟᱲᱟᱝ ᱨᱮᱱᱟᱝ ᱠᱟᱛᱷᱟ᱾ ᱩᱱ ᱫᱚ ᱟᱵᱚ ᱱᱚᱣᱟ ᱵᱷᱟᱨᱚᱛ ᱫᱤᱥᱚᱢ ᱫᱚ ᱤᱝᱨᱮᱡᱽ ᱠᱚᱣᱟᱜ ᱛᱤᱨᱮ ᱥᱟᱥᱚᱱ ᱛᱟᱦᱮᱸ ᱠᱟᱱᱟ᱾ ᱤᱝᱨᱮᱡᱽ ᱠᱚ, ᱩᱱᱠᱩ ᱱᱟᱛᱮ ᱤᱝᱞᱚᱱᱰ ᱨᱤᱱ ᱡᱟᱦᱟᱸᱭ ᱯᱩᱸᱰ ᱦᱟᱨᱛᱟ ᱥᱟᱦᱮᱵᱽ, ᱩᱱᱠᱩ ᱱᱚᱣᱟ ᱵᱷᱟᱨᱚᱛ ᱫᱤᱥᱚᱢ ᱫᱚ ᱯᱩᱨᱟᱹ ᱠᱚ ᱡᱟᱹᱨᱤ ᱞᱟᱜᱼᱟ᱾ ᱟᱨ ᱩᱱᱠᱩᱣᱟᱜ ᱥᱟᱥᱚᱱ ᱪᱟᱞᱟᱜ ᱠᱟᱱ ᱛᱟᱦᱮᱸᱫ᱾ ᱟᱵᱚ ᱵᱷᱟᱨᱚᱛᱤᱭᱚ ᱫᱚ ᱢᱟᱱᱮ ᱡᱚᱛᱚ ᱯᱚᱨᱟᱫᱷᱤᱱ ᱨᱮᱵᱚᱱ ᱛᱟᱦᱮᱸ ᱠᱟᱱᱟ, ᱢᱟᱱᱮ ᱜᱩᱞᱟᱢ ᱨᱮᱵᱚᱱ ᱛᱟᱦᱮᱸ ᱠᱟᱱᱟ᱾ ᱩᱱ ᱡᱚᱠᱷᱚᱡ ᱨᱮᱱᱟᱜ ᱠᱟᱛᱷᱟ ᱠᱟᱱᱟ᱾ ᱮᱱᱠᱷᱟᱱ ᱱᱚᱜᱼᱚᱭ ᱡᱮ ᱱᱩᱠᱩ ᱡᱟᱦᱟᱸᱭ ᱥᱤᱫᱚ, ᱠᱟᱹᱱᱩ, ᱪᱟᱸᱫᱽ, ᱵᱷᱟᱭᱨᱳ, ᱯᱷᱩᱞᱳ, ᱡᱷᱟᱱᱚ, ᱱᱩᱠᱩ ᱫᱚ ᱟᱠᱚ ᱵᱚᱭᱦᱟ ᱜᱮᱠᱚ ᱛᱟᱦᱮᱸ ᱠᱟᱱᱟ᱾ ᱮᱱᱠᱷᱟᱱ ᱱᱚᱣᱟ ᱫᱚ ᱪᱮᱫ ᱪᱤᱠᱟᱹᱭᱮᱱᱟ? ᱚᱛ ᱦᱟᱥᱟ ᱢᱟ ᱡᱮᱢᱚᱱ ᱟᱵᱚ ᱫᱚ ᱡᱟᱦᱟᱸ ᱛᱤᱱᱟᱹᱜ ᱜᱮ ᱵᱤᱨ ᱵᱩᱨᱩ, ᱞᱟᱴᱟ, ᱫᱷᱤᱨᱤ ᱫᱷᱟᱥᱟᱣ ᱠᱟᱛᱮ ᱚᱛ ᱦᱟᱥᱟ ᱵᱚᱱ ᱵᱮᱱᱟᱣ ᱞᱟᱜᱼᱟ᱾ ᱟᱨ ᱪᱟᱥᱵᱟᱥ ᱠᱟᱛᱮ ᱟᱵᱚ ᱫᱚ ᱟᱵᱚᱨᱮᱱ ᱥᱮᱫᱟᱭ ᱟᱹᱜᱤᱞ ᱦᱟᱯᱲᱟᱢ ᱠᱚᱵᱚᱱ ᱟᱹᱥᱩᱞᱚᱜ ᱠᱟᱱ ᱛᱟᱦᱮᱸᱫ᱾ ᱮᱱᱠᱷᱟᱱ ᱟᱵᱚᱣᱟᱜ ᱚᱛ ᱦᱟᱥᱟ ᱪᱮᱛᱟᱱ ᱨᱮᱜᱮ ᱚᱱᱮ ᱡᱮ ᱵᱟᱦᱨᱮ ᱠᱷᱚᱱ ᱡᱚᱠᱷᱚᱱ ᱤᱝᱞᱚᱱᱰ ᱨᱤᱱ ᱥᱟᱦᱮᱵᱽ ᱢᱟᱱᱮ ᱠᱚ ᱦᱮᱡ ᱮᱱᱟ ᱵᱷᱟᱨᱚᱛ ᱛᱮ, ᱟᱨ ᱵᱷᱟᱨᱚᱛ ᱫᱤᱥᱚᱢ ᱡᱚᱠᱷᱚᱱ ᱢᱟᱱᱮ ᱠᱚ ᱠᱮᱯᱪᱟᱨ ᱠᱮᱜᱼᱟ, ᱮᱱᱠᱷᱟᱱ ᱩᱱ ᱡᱚᱠᱷᱚᱱ ᱟᱠᱚᱣᱟᱜ ᱟᱠᱚᱠᱟᱨ ᱢᱚᱛᱚ ᱠᱟᱹᱱᱩᱱ ᱵᱮᱱᱟᱣ ᱠᱟᱛᱮ ᱢᱟᱱᱮ ᱟᱠᱚ ᱨᱟᱡᱽ ᱯᱟᱴ ᱪᱟᱞᱟᱣ ᱠᱚ ᱮᱦᱚᱵ ᱠᱮᱫᱟ᱾ ᱮᱱᱠᱷᱟᱱ ᱟᱵᱚ ᱢᱟ ᱡᱟᱦᱟᱸ ᱛᱤᱱᱟᱹᱜ ᱜᱮ ᱢᱟᱱᱮ ᱱᱟᱦᱟᱜ ᱟᱹᱛᱩ ᱫᱤᱥᱚᱢ ᱨᱤᱱ ᱦᱚᱲ, ᱩᱱ ᱡᱚᱠᱷᱚᱱ ᱫᱚ ᱟᱹᱫᱤᱵᱟᱹᱥᱤ ᱜᱮ ᱵᱮᱥᱤ ᱫᱚᱵᱚᱱ ᱛᱟᱦᱮᱸ ᱠᱟᱱᱟ᱾ ᱟᱨ ᱟᱵᱚ ᱜᱮ ᱚᱛ ᱦᱟᱥᱟ ᱦᱚᱸᱵᱚᱱ ᱵᱮᱱᱟᱣ ᱞᱟᱜᱼᱟ, ᱵᱟᱹᱫᱽ ᱵᱟᱹᱭᱦᱟᱹᱲ ᱵᱮᱱᱟᱣ ᱠᱟᱛᱮ ᱟᱵᱚ ᱫᱚ ᱪᱟᱥᱵᱟᱥ ᱠᱟᱛᱮ ᱵᱚᱱ ᱟᱹᱥᱩᱞᱚᱜ ᱠᱟᱱ ᱛᱟᱦᱮᱸᱫ᱾ ᱮᱱᱠᱷᱟᱱ ᱤᱝᱨᱮᱡᱽ ᱡᱮᱢᱱᱮ ᱠᱚ ᱦᱮᱡ ᱮᱱᱟ, ᱮᱱᱠᱷᱟᱱ ᱩᱱᱠᱩ ᱩᱭᱦᱟᱹᱨ ᱠᱮᱜᱼᱟ ᱠᱚ ᱪᱮᱫ ᱞᱮᱠᱟ ᱠᱟᱛᱮ ᱟᱵᱚ ᱱᱚᱰᱮ ᱥᱟᱥᱚᱱ ᱵᱚᱱ ᱪᱟᱞᱟᱣᱟ᱾ ᱮᱱᱠᱷᱟᱱ ᱟᱵᱚ ᱱᱚᱰᱮ ᱵᱷᱟᱨᱚᱛᱤᱭᱚ ᱵᱷᱤᱛᱤᱨ ᱠᱷᱚᱱ ᱜᱮ ᱩᱱᱠᱩ ᱫᱚ ᱚᱱᱮ ᱡᱮ ᱞᱟᱛᱟᱨ ᱜᱟᱛᱟᱠ ᱪᱮᱛᱟᱱ ᱜᱟᱛᱟᱠ, ᱛᱟᱨ ᱢᱟᱱᱮ ᱫᱤᱠᱩ ᱡᱟᱹᱛᱤ ᱩᱱ ᱡᱚᱠᱷᱚᱱ ᱡᱟᱦᱟᱸᱭ ᱠᱚ ᱛᱟᱦᱮᱸ ᱠᱟᱱᱟ ᱥᱮ, ᱩᱱᱠᱩ ᱡᱟᱦᱟᱸᱭ ᱠᱤᱥᱟᱹᱬ ᱠᱤᱥᱟᱹᱬ ᱠᱚ, ᱩᱱᱠᱩ ᱫᱚ ᱟᱠᱚᱣᱟᱜ ᱯᱟᱦᱴᱟ ᱨᱮᱠᱚ ᱫᱚᱦᱚ ᱠᱮᱫ ᱠᱚᱣᱟ᱾ ᱦᱮᱸ, ᱮᱱᱠᱷᱟᱱ ᱪᱮᱫ ᱥᱟᱥᱚᱱ ᱨᱮ ᱢᱟᱱᱮ ᱟᱠᱚᱣᱟᱜ ᱥᱩᱵᱤᱫᱷᱟ ᱦᱩᱭᱩᱜᱼᱟ᱾ ᱢᱟᱱᱮ ᱩᱱᱠᱩ ᱫᱚ ᱦᱩᱠᱩᱢ ᱠᱚ ᱪᱟᱞᱟᱣᱟ ᱟᱨ ᱟᱵᱚᱨᱤᱱ ᱦᱚᱲ ᱫᱟᱨᱟᱭ ᱛᱮᱜᱮ ᱢᱟᱱᱮ ᱩᱱᱠᱩ ᱫᱚ ᱥᱟᱥᱚᱱ ᱠᱚ ᱪᱟᱞᱟᱣᱟ᱾ ᱮᱱᱠᱷᱟᱱ ᱚᱱᱠᱟ ᱠᱟᱛᱮ ᱡᱚᱠᱷᱚᱱ ᱱᱚᱝᱠᱟ ᱢᱟᱱᱮ ᱟᱵᱚ ᱪᱮᱛᱟᱱ ᱨᱮ ᱠᱟᱹᱡ ᱠᱟᱹᱡ ᱛᱮ ᱱᱟᱦᱟᱪᱟᱨ ᱠᱚ ᱮᱦᱚᱵ ᱤᱫᱤ ᱠᱮᱜᱼᱟ, ᱡᱮ ᱡᱟᱦᱟᱸ ᱛᱤᱱᱟᱹᱜ ᱜᱮ ᱟᱵᱚ ᱪᱟᱥᱵᱟᱥ ᱨᱮᱵᱚᱱ ᱟᱨᱡᱟᱣᱮᱫ ᱛᱟᱦᱮᱸᱫ, ᱚᱱᱟ ᱨᱮᱱᱟᱝ ᱠᱷᱟᱡᱽᱱᱟ ᱫᱚ ᱢᱟᱱᱮ ᱟᱹᱰᱤ ᱵᱟᱹᱲᱛᱤ ᱱᱩᱠᱩ ᱟᱹᱫᱟᱹᱭ ᱠᱚ ᱮᱦᱚᱵ ᱠᱮᱜᱼᱟ᱾ ᱮᱱᱠᱷᱟᱱ ᱩᱱ ᱡᱚᱠᱷᱚᱱ ᱱᱚᱜᱼᱚᱭ ᱡᱮ ᱱᱩᱠᱩ ᱥᱤᱫᱚ ᱠᱟᱹᱱᱦᱩ ᱪᱟᱸᱫᱽ ᱵᱷᱟᱭᱨᱳ, ᱮᱱᱠᱷᱟᱱ ᱱᱩᱠᱩ ᱫᱚ ᱱᱟᱜ ᱛᱟᱦᱮᱸ ᱠᱟᱱᱟ ᱟᱵᱚ ᱥᱟᱱᱛᱷᱟᱞ ᱯᱚᱨᱜᱚᱱᱟ ᱡᱮᱞᱟ, ᱟᱹᱛᱩ ᱫᱚ ᱵᱷᱚᱜᱽᱱᱟᱰᱤ᱾ ᱟᱡ ᱵᱟᱵᱟᱣᱟᱜ ᱧᱩᱛᱩᱢ ᱫᱚ ᱛᱟᱦᱮᱸ ᱠᱟᱱ ᱛᱟᱠᱚᱣᱟ ᱢᱟᱱᱮ ᱪᱩᱱᱩ ᱦᱟᱲᱟᱢ, ᱱᱩᱠᱩ ᱫᱚ ᱢᱩᱨᱢᱩ ᱯᱟᱹᱨᱤᱥ ᱨᱤᱱ ᱦᱚᱲ ᱠᱚ ᱛᱟᱦᱮᱸ ᱠᱟᱱᱟ᱾ ᱩᱱᱤ ᱪᱩᱱᱩ ᱢᱩᱨᱢᱩ ᱨᱤᱱ ᱦᱚᱯᱚᱱ ᱜᱮ ᱥᱤᱫᱚ, ᱠᱟᱹᱱᱦᱩ, ᱪᱟᱸᱫᱽ, ᱵᱷᱟᱭᱨᱳ ᱟᱨ ᱵᱟᱨᱭᱟ ᱠᱩᱲᱤ ᱵᱚᱭᱦᱟ ᱯᱷᱩᱞᱳ ᱡᱷᱟᱱᱳ᱾ ᱮᱱᱠᱷᱟᱱ ᱩᱱᱠᱩ ᱫᱚ ᱥᱮᱫᱟᱭ ᱫᱚ ᱢᱟᱱᱮ ᱢᱟᱹᱡᱷᱤ ᱯᱟᱨᱜᱟᱱᱟ ᱤᱭᱟᱹ ᱜᱟᱛᱟᱠ ᱨᱤᱱ ᱦᱚᱲ ᱠᱚ ᱛᱟᱦᱮᱸ ᱠᱟᱱᱟ᱾ ᱮᱱᱠᱷᱟᱱ ᱧᱮᱞ ᱠᱮᱜᱼᱟ ᱠᱚ, ᱱᱤᱝᱠᱟᱹ ᱛᱮᱢᱟ ᱢᱟᱱᱮ ᱟᱵᱚ ᱪᱮᱫ ᱦᱚᱸ ᱵᱟᱵᱚᱱ ᱪᱤᱠᱟᱹ ᱫᱟᱲᱮᱭᱟᱜᱼᱟ ᱡᱩᱫᱤ ᱵᱟᱵᱚᱱ ᱡᱩᱢᱤᱫᱚᱜᱼᱟ᱾ ᱩᱱ ᱡᱚᱠᱷᱚᱱ ᱮᱱᱠᱷᱟᱱ ᱩᱱᱠᱩ ᱫᱚ ᱥᱤᱫᱚ, ᱠᱟᱹᱱᱦᱩ, ᱪᱟᱸᱫᱽ, ᱵᱷᱟᱭᱨᱳ ᱛᱮᱠᱚ ᱫᱚ ᱟᱵᱚ ᱥᱩᱨ ᱥᱟᱰᱜᱮ ᱨᱤᱱ ᱡᱟᱦᱟᱸ ᱛᱤᱱᱟᱹᱜ ᱜᱮ ᱥᱟᱱᱛᱟᱲ ᱵᱚᱭᱦᱟ ᱟᱹᱛᱩ ᱠᱚ ᱛᱟᱦᱮᱸ ᱠᱟᱱᱟ, ᱡᱚᱛᱚ ᱠᱚ ᱠᱷᱚᱵᱚᱨ ᱠᱚ ᱵᱟᱲᱟᱭ ᱦᱚᱪᱚ ᱠᱮᱫ ᱠᱚᱣᱟ, ᱵᱟᱝᱢᱟ ᱱᱤᱛᱚᱜ ᱫᱚ ᱟᱨ ᱪᱮᱫ ᱦᱚᱸ ᱩᱯᱟᱭ ᱫᱚ ᱵᱟᱹᱱᱩᱜ ᱟᱱᱟ᱾ ᱟᱵᱚ ᱤᱝᱨᱮᱡᱽ ᱥᱟᱞᱟᱜ ᱡᱩᱫᱤ ᱵᱟᱵᱚᱱ ᱞᱟᱹᱲᱦᱟᱹᱭᱟ, ᱮᱱᱠᱷᱟᱱ ᱫᱚ ᱵᱟᱧᱪᱟᱣ ᱦᱚᱸ ᱵᱟᱵᱚᱱ ᱫᱟᱲᱮᱭᱟᱜᱼᱟ, ᱟᱨ ᱡᱟᱦᱟᱸ ᱛᱤᱱ ᱩᱰᱟᱹᱝ ᱵᱚᱱ ᱟᱨᱡᱟᱣᱮᱫᱼᱟ, ᱡᱚᱛᱚ ᱵᱚᱱ ᱮᱲᱮ ᱦᱚᱪᱚᱜᱼᱟ᱾ ᱚᱱᱠᱟᱛᱮ ᱮᱱᱠᱷᱟᱱ ᱡᱚᱛᱚ ᱥᱟᱱᱟᱢ ᱯᱟᱲᱟ ᱨᱤᱱ, ᱢᱟᱱᱮ ᱟᱵᱚᱨᱤᱱ ᱥᱟᱱᱛᱟᱲ ᱠᱚᱠᱚ ᱚᱱᱟ ᱫᱩᱯᱲᱩᱵ ᱨᱮᱠᱚ ᱦᱚᱦᱚᱣᱟᱫ ᱠᱚᱣᱟ, ᱡᱟᱣᱨᱟᱭᱮᱱᱟ ᱠᱚ ᱟᱨ ᱠᱟᱛᱷᱟ ᱠᱚ ᱜᱚᱴᱟ ᱠᱮᱜᱼᱟ᱾ ᱦᱮᱸ, ᱩᱱ ᱫᱚ ᱛᱟᱦᱮᱸ ᱠᱟᱱᱟ 1855 ᱥᱟᱞ 30ᱥᱮ ᱡᱩᱱ᱾ ᱤᱱᱟᱹ ᱦᱤᱞᱳᱜ ᱟᱫᱚ ᱱᱩᱠᱩ ᱫᱚᱠᱚ ᱜᱚᱴᱟ ᱠᱮᱜᱼᱟ, ᱵᱟᱝᱟ, ᱱᱚᱜᱼᱚᱭ ᱡᱮ ᱤᱝᱨᱮᱡᱽ ᱥᱟᱥᱚᱱ ᱡᱟᱦᱟᱸ ᱢᱟᱱᱮ ᱟᱵᱚ ᱪᱮᱛᱟᱱ ᱨᱮ ᱡᱩᱞᱩᱢ ᱪᱟᱞᱟᱜ ᱠᱟᱱᱟ, ᱟᱵᱚ ᱟᱫᱚ ᱵᱟᱵᱚᱱ ᱥᱟᱦᱟᱣᱟ᱾ ᱱᱤᱛᱚᱜ ᱫᱚ ᱱᱩᱠᱩ ᱥᱟᱞᱟᱜ ᱞᱟᱹᱲᱦᱟᱹᱭ ᱞᱟᱹᱜᱤᱫ ᱛᱮᱵᱚᱱ ᱥᱟᱯᱲᱟᱜᱼᱟ᱾ ᱚᱱᱟᱛᱮ ᱤᱱᱟᱹ ᱦᱤᱞᱳᱜ ᱠᱷᱚᱱ ᱜᱮ ᱩᱱᱠᱩ ᱫᱚ 1855 ᱥᱟᱞ 30ᱥᱮ ᱡᱩᱱ, ᱤᱱᱟᱹ ᱦᱤᱞᱳᱜ ᱠᱷᱚᱱ ᱜᱮ ᱦᱩᱞ ᱠᱚ ᱮᱦᱚᱵ ᱠᱮᱜᱼᱟ, ᱡᱟᱦᱟᱸ ᱠᱚ ᱢᱮᱛᱟᱜ ᱠᱟᱱᱟ ᱠᱨᱟᱱᱛᱤ, ᱡᱟᱦᱟᱸ ᱠᱚ ᱢᱮᱛᱟᱜ ᱠᱟᱱᱟ ᱵᱤᱫᱽᱫᱨᱳᱦᱚ, ᱡᱮ ᱩᱱᱠᱩ ᱤᱝᱨᱮᱡᱽ ᱠᱚᱣᱟᱜ ᱠᱷᱤᱞᱟᱯ ᱨᱮ ᱟᱵᱚ ᱫᱚ ᱞᱟᱹᱲᱦᱟᱹᱭᱟᱵᱚᱱ᱾ ᱮᱱᱠᱷᱟᱱ ᱛᱟᱭᱚᱢ ᱢᱟ ᱥᱟᱦᱮᱵᱽ ᱥᱚᱨᱠᱟᱨ ᱨᱤᱱ ᱦᱚᱲ ᱡᱚᱠᱷᱚᱱ ᱠᱷᱟᱡᱽᱱᱟ ᱟᱹᱫᱟᱹᱭ ᱠᱚ ᱦᱤᱡᱩᱜᱼᱟ, ᱮᱱᱠᱷᱟᱱ ᱟᱵᱚᱨᱤᱱ ᱦᱚᱲ ᱠᱷᱟᱡᱽᱱᱟ ᱵᱟᱠᱚ ᱮᱢᱟ, ᱢᱟᱱᱮ ᱩᱱᱠᱩ ᱦᱚᱸᱠᱚ ᱛᱤᱸᱜᱩ ᱠᱮᱴᱮᱡᱼᱟ, ᱵᱟᱝᱜᱮ, ᱟᱞᱮᱭᱟᱜ ᱚᱛ, ᱟᱞᱮᱭᱟᱜ ᱦᱟᱥᱟ, ᱟᱞᱮ ᱛᱮᱞᱮ ᱵᱮᱱᱟᱣ ᱟᱠᱟᱫ ᱵᱟᱹᱫᱽ ᱵᱟᱹᱭᱦᱟᱹᱲ, ᱚᱱᱟ ᱨᱮ ᱟᱯᱮ ᱡᱟᱦᱟᱸ ᱠᱷᱟᱡᱽᱱᱟ ᱯᱮ ᱫᱷᱟᱨᱡᱚ ᱟᱠᱟᱫᱼᱟ, ᱟᱞᱮ ᱫᱚ ᱵᱟᱞᱮ ᱮᱢᱚᱜᱼᱟ᱾ ᱮᱱᱠᱷᱟᱱ ᱡᱚᱠᱷᱚᱱ ᱚᱱᱟ ᱠᱟᱛᱷᱟ ᱠᱚ ᱢᱮᱱ ᱠᱮᱜᱼᱟ, ᱮᱱᱠᱷᱟᱱ ᱤᱝᱨᱮᱡᱽ ᱩᱱᱤ ᱟᱨᱚ ᱚᱱᱠᱟ ᱵᱩᱫᱽᱫᱷᱤ ᱠᱚ ᱞᱟᱜᱟᱣ ᱠᱮᱜᱼᱟ, ᱟᱨᱮ, ᱪᱮᱫ ᱞᱮᱠᱟᱨᱮ ᱛᱮᱦᱮᱧ ᱱᱚᱣᱟ ᱠᱟᱛᱷᱟ ᱠᱚ ᱢᱮᱱ ᱫᱟᱲᱮᱭᱟᱜ ᱠᱟᱱᱟ? ᱮᱱᱠᱷᱟᱱ ᱱᱚᱣᱟ ᱨᱤᱱ ᱡᱟᱦᱟᱸ ᱛᱤᱱᱟᱹᱜ ᱟᱠᱚᱨᱤᱱ ᱱᱮᱛᱟ ᱚᱠᱚᱭ ᱠᱟᱱᱟ ᱠᱚ, ᱪᱮᱫ ᱞᱮᱠᱟ, ᱚᱠᱟ ᱫᱟᱲᱮᱛᱮ ᱛᱮᱦᱮᱧ ᱱᱚᱣᱟ ᱠᱚ ᱢᱮᱱᱮᱜᱼᱟ? ᱮᱱᱠᱷᱟᱱ ᱚᱱᱠᱟ ᱠᱟᱛᱮ ᱤᱝᱨᱮᱡᱽ ᱥᱚᱨᱠᱟᱨ ᱦᱚᱸ ᱢᱟᱱᱮ ᱜᱷᱟᱵᱲᱟᱣ ᱜᱚᱫ ᱮᱱᱟᱭ᱾ ᱮᱱᱠᱷᱟᱱ ᱵᱤᱪ ᱵᱤᱪ ᱨᱮ ᱟᱵᱚ ᱥᱟᱱᱛᱟᱲ ᱠᱚ ᱚᱱᱠᱟ ᱜᱮ ᱞᱟᱹᱲᱦᱟᱹᱭ ᱞᱟᱹᱜᱤᱫ ᱛᱮ ᱛᱮᱭᱟᱨ ᱠᱚ ᱛᱟᱦᱮᱸᱭᱮᱱᱟ᱾ ᱟᱨ ᱟᱠᱷᱲᱟ ᱫᱚ ᱛᱟᱦᱮᱸᱭᱮᱱᱟ ᱵᱤᱨ ᱵᱩᱨᱩ ᱪᱮᱛᱟᱱ ᱨᱮ, ᱡᱟᱦᱟᱸ ᱨᱮ ᱚᱠᱚᱭ ᱦᱚᱸ ᱟᱞᱚ ᱠᱚ ᱴᱷᱤᱠᱟᱹ ᱫᱟᱲᱮᱭᱟᱜ ᱢᱟ᱾ ᱟᱨ ᱤᱝᱨᱮᱡᱽ ᱨᱤᱱ ᱯᱷᱳᱡᱽ ᱡᱚᱠᱷᱚᱱ ᱜᱮ ᱠᱷᱟᱡᱽᱱᱟ ᱟᱹᱫᱟᱹᱭ ᱠᱚᱠᱚ ᱦᱤᱡᱩᱜᱼᱟ, ᱴᱟᱴᱠᱟ ᱜᱮ ᱦᱟᱢᱞᱟ ᱠᱟᱛᱮ ᱩᱱᱠᱩ ᱢᱟᱱᱮ ᱟᱜ ᱥᱟᱨ ᱛᱮ ᱛᱩᱧ ᱠᱟᱛᱮ ᱠᱚ ᱜᱚᱡ ᱞᱮᱫ ᱠᱚᱣᱟ᱾ ᱮᱱᱠᱷᱟᱱ ᱚᱱᱠᱟ ᱛᱮ ᱡᱚᱠᱷᱚᱱ ᱤᱝᱨᱮᱡᱽ ᱥᱚᱨᱠᱟᱨ ᱧᱮᱞ ᱠᱮᱜᱼᱟᱭ, ᱟᱨᱮ, ᱟᱵᱚᱨᱮᱱ ᱯᱷᱳᱡᱽ ᱠᱚ ᱜᱚᱡ ᱦᱚᱪᱚᱜ ᱠᱟᱱᱟ, ᱛᱟᱦᱞᱮ ᱪᱮᱫ ᱩᱯᱟᱭ ᱦᱩᱭᱩᱜᱼᱟ? ᱟᱹᱰᱤ ᱛᱮᱠᱷᱟᱨ ᱚᱱᱠᱟ ᱜᱮ ᱤᱝᱨᱮᱡᱽ ᱥᱟᱞᱟᱜ ᱞᱟᱹᱲᱦᱟᱹᱭ ᱦᱩᱭ ᱞᱮᱱᱟ, ᱢᱮᱱᱠᱷᱟᱱ ᱤᱝᱨᱮᱡᱽ ᱠᱚ ᱟᱹᱰᱤ ᱛᱮᱠᱷᱟᱨ ᱢᱟᱱᱮ ᱦᱟᱨᱟᱣ ᱠᱟᱛᱮ ᱠᱚ ᱨᱩᱣᱟᱹᱲ ᱥᱮᱱ ᱮᱱᱟ᱾ ᱟᱹᱰᱤᱜᱟᱱ ᱟᱠᱚᱨᱮᱱ ᱯᱷᱳᱡᱽ ᱦᱚᱸᱠᱚ ᱜᱚᱡ ᱦᱚᱪᱚᱭᱮᱱᱟ᱾ ᱮᱱᱠᱷᱟᱱ ᱤᱝᱨᱮᱡᱟᱜ ᱢᱟᱵᱚᱱ ᱵᱟᱲᱟᱭᱟ, ᱱᱮᱛᱟᱨ ᱦᱚᱸ ᱚᱱᱟ ᱛᱮᱜᱮ ᱠᱚ ᱢᱮᱱᱟ, ᱟᱨᱮ, ᱵᱨᱤᱴᱤᱥ ᱪᱟᱞ ᱪᱟᱞᱟᱣ, ᱮᱱᱠᱷᱟᱱ ᱧᱮᱞ ᱢᱮ ᱦᱚᱲᱮᱢ ᱠᱟᱭᱫᱟᱭᱮᱭᱟ᱾ ᱛᱟᱨ ᱢᱟᱱᱮ ᱩᱱᱠᱩ ᱴᱷᱮᱱ ᱫᱚ ᱟᱹᱰᱤ ᱨᱚᱠᱚᱢ ᱪᱷᱚᱞ ᱠᱚᱯᱚᱴ ᱵᱩᱫᱽᱫᱷᱤ ᱛᱟᱦᱮᱸ ᱠᱟᱱᱟ᱾ ᱮᱱᱠᱷᱟᱱ ᱪᱮᱫ ᱠᱚ ᱪᱤᱠᱟᱹ ᱠᱮᱜᱼᱟ ᱩᱱᱠᱩ? ᱱᱚᱣᱟ ᱥᱚᱱᱫᱷᱟᱱ ᱨᱮᱠᱚ ᱪᱷᱩᱴᱟᱹᱣ ᱮᱱᱟ᱾ ᱟᱪᱪᱷᱟ, ᱱᱚᱜᱼᱚᱭ ᱡᱮ ᱱᱩᱠᱩ ᱥᱟᱱᱛᱟᱲ ᱠᱚ ᱞᱟᱹᱲᱦᱟᱹᱭᱮᱜᱼᱟ ᱠᱚ ᱟᱨ ᱟᱵᱚᱨᱮᱱ ᱯᱷᱳᱡᱽ ᱦᱚᱸᱠᱚ ᱜᱚᱡ ᱦᱚᱪᱚᱜ ᱠᱟᱱᱟ, ᱛᱟᱦᱚᱞᱮ ᱚᱠᱟ ᱠᱷᱚᱱ ᱠᱚ ᱞᱟᱹᱲᱦᱟᱹᱭᱮᱜᱼᱟ, ᱚᱠᱟ ᱨᱮᱠᱚ ᱛᱟᱦᱮᱱ ᱠᱟᱱᱟ, ᱪᱮᱫ ᱞᱮᱠᱟ ᱵᱷᱟᱵᱽ ᱛᱮᱠᱚ ᱞᱟᱹᱲᱦᱟᱹᱭᱮᱜᱼᱟ? ᱮᱱᱠᱷᱟᱱ ᱚᱱᱟ ᱨᱮᱱᱟᱝ ᱩᱱᱠᱩ ᱠᱟᱛᱷᱟ ᱯᱟᱱᱛᱮ ᱠᱚ ᱪᱷᱩᱴᱟᱹᱣ ᱮᱱᱟ᱾ ᱮᱱᱠᱷᱟᱱ ᱟᱵᱚ ᱵᱷᱤᱛᱤᱨ ᱨᱤᱱ ᱦᱚᱲ ᱠᱚᱜᱮ ᱠᱤᱪᱷᱩ ᱜᱟᱱ ᱚᱱᱠᱟ ᱜᱮ ᱞᱳᱵᱷ ᱞᱟᱞᱚᱪ ᱠᱚ ᱛᱟᱦᱮᱱᱟ᱾ ᱡᱮᱢᱚᱱ ᱩᱫᱟᱦᱚᱨᱚᱱ ᱱᱤᱛ ᱜᱮ ᱱᱚᱜᱼᱚᱭ ᱦᱮᱡ ᱞᱮᱱ ᱵᱟᱦᱟᱫᱩᱨ ᱞᱮᱠᱟᱱᱮ᱾ ᱦᱮᱸ, ᱮᱱᱠᱷᱟᱱ ᱚᱱᱠᱟᱱ ᱞᱩᱵᱷᱤᱭᱟᱹ ᱦᱚᱲ ᱠᱚᱠᱚ ᱯᱟᱱᱛᱮ ᱧᱟᱢ ᱠᱮᱫ ᱠᱚᱣᱟ᱾ ᱩᱱ ᱡᱚᱠᱷᱚᱱ ᱢᱤᱫᱴᱮᱱ ᱪᱤᱠᱟᱹᱛᱮ ᱰᱨᱟᱢᱟ ᱠᱚᱨᱮ, ᱚᱱᱮ ᱥᱤᱫᱚ ᱠᱟᱹᱱᱦᱩ ᱦᱩᱞ ᱢᱟᱦᱟ ᱰᱨᱟᱢᱟ ᱠᱚᱨᱮ ᱦᱚᱸ ᱧᱮᱞᱚᱜᱚᱜᱼᱟ, ᱞᱚᱠᱷᱚᱱ ᱢᱟᱹᱡᱷᱤ ᱢᱮᱱᱛᱮ ᱢᱤᱫᱴᱮᱱ ᱟᱵᱚ ᱥᱟᱱᱛᱟᱲ ᱠᱷᱚᱱ ᱜᱮ ᱩᱱᱠᱩ ᱵᱟᱪᱷᱟᱣ ᱧᱟᱢ ᱠᱮᱫᱮᱭᱟ᱾ ᱩᱱᱤ ᱦᱚᱸ ᱚᱱᱠᱟᱱ ᱞᱳᱵᱷ ᱞᱟᱞᱚᱪ ᱦᱚᱲᱮ ᱛᱟᱦᱮᱸ ᱠᱟᱱᱟ, ᱠᱷᱟᱹᱞᱤ ᱩᱱᱤ ᱫᱚ ᱟᱡᱟᱜ ᱥᱟᱨᱛᱷᱚ ᱪᱟᱹᱭ᱾ ᱮᱱᱠᱷᱟᱱ ᱚᱱᱠᱟᱛᱮ ᱵᱟᱹᱭ ᱵᱟᱹᱭᱛᱮ ᱩᱱᱤ ᱠᱷᱚᱱ ᱜᱮ ᱠᱟᱛᱷᱟ ᱫᱚᱠᱚ ᱛᱩᱢᱟᱹᱞ ᱧᱟᱢ ᱠᱮᱜᱼᱟ ᱡᱮ ᱵᱟᱝᱟ, ᱩᱱᱠᱩ ᱫᱚ ᱚᱱᱟ ᱵᱩᱨᱩ ᱪᱮᱛᱟᱱ ᱨᱮᱠᱚ ᱛᱟᱦᱮᱱ ᱠᱟᱱᱟ, ᱚᱸᱰᱮ ᱠᱷᱚᱱ ᱜᱮ ᱞᱟᱹᱲᱦᱟᱹᱭ ᱫᱚᱠᱚ ᱥᱟᱯᱲᱟᱜ ᱠᱟᱱᱟ᱾ ᱟᱨ ᱡᱚᱠᱷᱚᱱ ᱜᱮ ᱤᱝᱨᱮᱡᱽ ᱨᱤᱱ ᱦᱚᱲ ᱠᱚ ᱦᱤᱡᱩᱜᱼᱟ, ᱮᱱᱠᱷᱟᱱ ᱠᱚ ᱜᱷᱮᱨᱟᱣ ᱠᱟᱛᱮ ᱠᱚ ᱛᱩᱧ ᱜᱚᱡ ᱠᱚᱣᱟ᱾ ᱮᱱᱠᱷᱟᱱ ᱚᱱᱮ ᱚᱱᱠᱟ ᱟᱵᱚᱨᱤᱱ ᱦᱚᱲ ᱜᱮ ᱠᱟᱛᱷᱟ ᱠᱚ ᱢᱟᱱᱮ ᱤᱭᱟᱹ ᱠᱮᱜᱼᱟ, ᱞᱟᱹᱭ ᱠᱮᱜᱼᱟ᱾ ᱮᱱᱠᱷᱟᱱ ᱚᱱᱟ ᱦᱤᱥᱟᱹᱵ ᱛᱮ ᱩᱱᱠᱩ ᱤᱝᱨᱮᱡᱽ ᱠᱚ ᱮᱱᱠᱷᱟᱱ ᱚᱱᱠᱟ ᱜᱮ ᱟᱠᱚ ᱦᱚᱸ ᱯᱞᱮᱱ ᱯᱨᱳᱜᱨᱟᱢ ᱠᱚ ᱵᱮᱱᱟᱣ ᱠᱮᱜᱼᱟ᱾ ᱟᱨ ᱩᱱᱠᱩ ᱴᱷᱮᱱ ᱢᱟ ᱵᱟᱹᱱᱫᱩᱠ, ᱜᱩᱞᱤ, ᱟᱨ ᱟᱵᱚ ᱴᱷᱮᱱ ᱫᱚ ᱪᱮᱫ? ᱟᱜ ᱟᱨ ᱥᱟᱨ ᱟᱨ ᱠᱟᱹᱯᱤ᱾ ᱛᱚ ᱮᱱᱠᱷᱟᱱ ᱵᱟᱹᱵᱩ, ᱚᱱᱠᱟᱛᱮ ᱞᱟᱥᱴ ᱢᱟᱱᱮ ᱟᱵᱚᱨᱤᱱ ᱱᱩᱠᱩ ᱡᱟᱦᱟᱸ ᱛᱤᱱᱟᱹᱜ ᱜᱮ ᱞᱟᱹᱲᱦᱟᱹᱭ ᱨᱮ ᱢᱟᱱᱮ ᱟᱥᱚᱞ ᱦᱚᱲ ᱠᱚ ᱥᱤᱫᱚ ᱠᱟᱹᱱᱦᱩ, ᱪᱟᱸᱫᱽ ᱵᱷᱟᱭᱨᱳ, ᱯᱷᱩᱞᱳ ᱡᱷᱟᱱᱚ, ᱦᱮᱸ, ᱮᱱᱠᱷᱟᱱ ᱱᱩᱠᱩᱣᱟᱜ ᱧᱩᱛᱩᱢ ᱩᱱᱠᱩ ᱥᱟᱦᱮᱵᱽ ᱥᱚᱨᱠᱟᱨ ᱠᱚ ᱵᱟᱲᱟᱭ ᱧᱟᱢ ᱠᱮᱜᱼᱟ᱾ ᱮᱱᱠᱷᱟᱱ ᱚᱱᱟ ᱦᱤᱥᱟᱹᱵ ᱛᱮᱜᱮ ᱩᱱᱠᱩ ᱯᱨᱳᱜᱨᱟᱢ ᱠᱚ ᱤᱭᱟᱹ ᱠᱮᱜᱼᱟ, ᱵᱮᱱᱟᱣᱟ, ᱪᱮᱫ ᱞᱮᱠᱟᱨᱮ ᱱᱩᱠᱩ ᱵᱚᱱ ᱥᱟᱵ ᱠᱚᱣᱟ᱾ ᱦᱮᱸ, ᱛᱚ ᱚᱱᱠᱟᱛᱮ ᱢᱟᱱᱮ ᱞᱟᱹᱲᱦᱟᱹᱭ ᱫᱚ ᱢᱤᱫ ᱵᱚᱪᱷᱚᱨ, 1855 ᱨᱮ ᱮᱦᱚᱵ ᱞᱮᱱᱟ, 1856 ᱫᱷᱟᱹᱨᱤᱡ ᱫᱚ ᱟᱹᱰᱤ ᱡᱚᱵᱚᱨᱫᱚᱥ ᱜᱮ ᱞᱟᱹᱲᱦᱟᱹᱭ ᱦᱩᱭ ᱞᱮᱱᱟ᱾ ᱚᱱᱟ ᱞᱟᱹᱲᱦᱟᱹᱭ ᱨᱮᱜᱮ ᱤᱝᱨᱮᱡᱽ ᱥᱚᱨᱠᱟᱨ ᱫᱚ ᱮᱠᱫᱚᱢ ᱢᱟᱱᱮ ᱤᱭᱟᱹ ᱩᱛᱟᱹᱨ ᱜᱚᱫ ᱞᱮᱱᱟᱭ, ᱵᱚᱛᱚᱨ ᱩᱛᱟᱹᱨ ᱜᱚᱫ ᱞᱮᱱᱟᱭ᱾ ᱦᱮᱸ, ᱛᱚᱵᱮ ᱢᱮᱱᱠᱷᱟᱱ ᱚᱱᱮ ᱡᱮ ᱟᱵᱚᱨᱮᱱ ᱦᱚᱲ ᱜᱮ ᱚᱱᱠᱟ ᱠᱟᱛᱮ ᱠᱚ ᱞᱟᱹᱭ ᱥᱚᱫᱚᱨ ᱠᱮᱜᱼᱟ, ᱮᱱᱠᱷᱟᱱ ᱚᱱᱮ ᱟᱫᱚ ᱚᱱᱟ ᱦᱤᱥᱟᱹᱵ ᱛᱮᱜᱮ ᱩᱱᱠᱩ ᱤᱝᱨᱮᱡᱽ ᱠᱚ ᱟᱫᱚ ᱡᱟᱦᱟᱸ ᱵᱩᱨᱩ ᱨᱮ ᱛᱟᱦᱮᱸ ᱠᱟᱛᱮ ᱱᱟᱜ ᱟᱵᱚ ᱠᱚ ᱚᱱᱮ ᱞᱟᱹᱲᱦᱟᱹᱭ ᱞᱟᱹᱜᱤᱫ ᱠᱚ ᱥᱟᱯᱲᱟᱜᱼᱟ, ᱮᱱᱠᱷᱟᱱ ᱚᱱᱟ ᱵᱩᱨᱩ ᱠᱚ ᱜᱷᱮᱨᱟᱣ ᱠᱮᱜᱼᱟ᱾ ᱮᱱᱠᱷᱟᱱ ᱜᱷᱮᱨᱟᱣ ᱠᱮᱫ ᱠᱷᱟᱱ ᱠᱚ ᱚᱱᱟ ᱵᱩᱨᱩ ᱨᱮ ᱞᱟᱹᱲᱦᱟᱹᱭ ᱦᱩᱭᱮᱱᱟ᱾ ᱞᱟᱹᱲᱦᱟᱹᱭ ᱞᱟᱹᱲᱦᱟᱹᱭ ᱛᱮᱜᱮ ᱪᱟᱸᱫᱽ ᱵᱷᱟᱭᱨᱳ ᱫᱚ ᱢᱟᱱᱮ ᱚᱸᱰᱮ ᱜᱮ ᱢᱟᱱᱮ ᱜᱩᱞᱤ ᱛᱮᱠᱚ ᱜᱩᱞᱤ ᱜᱚᱡ ᱠᱮᱫ ᱠᱤᱱᱟ᱾ ᱥᱤᱫᱚ ᱟᱨ ᱠᱟᱹᱱᱦᱩ ᱫᱚ ᱩᱱᱠᱤᱱ ᱫᱚ ᱵᱟᱠᱚ ᱜᱚᱡ ᱞᱟᱜ ᱠᱤᱱᱟ᱾ ᱩᱱᱠᱤᱱ ᱤᱝᱨᱮᱡᱽ ᱱᱚᱝᱠᱟᱱᱟ ᱠᱚ ᱡᱮ ᱱᱩᱠᱤᱱ ᱫᱚ ᱥᱟᱵ ᱠᱟᱛᱮ ᱢᱟᱱᱮ ᱫᱤᱥᱚᱢ ᱦᱚᱲ ᱛᱟᱞᱟᱨᱮ ᱢᱟᱱᱮ ᱢᱮᱫ ᱛᱮᱵᱚᱱ ᱧᱮᱞ ᱦᱚᱪᱚ ᱠᱚᱣᱟ ᱡᱮ ᱤᱝᱨᱮᱡᱽ ᱥᱟᱞᱟᱜ ᱡᱟᱦᱟᱸᱭ ᱡᱩᱫᱤ ᱞᱟᱹᱲᱦᱟᱹᱭᱟᱭ ᱥᱮ ᱤᱝᱨᱮᱡᱟᱜ ᱠᱟᱛᱷᱟ ᱵᱟᱭ ᱟᱸᱡᱚᱢᱟᱭ, ᱮᱱᱠᱷᱟᱱ ᱩᱱᱤᱭᱟᱜ ᱥᱟᱥᱚᱱ ᱫᱚ ᱱᱚᱜᱼᱚ ᱱᱚᱣᱟ ᱦᱩᱭᱩᱜᱼᱟ᱾ ᱮᱱᱠᱷᱟᱱ ᱚᱱᱠᱟ ᱠᱟᱛᱮ ᱩᱱᱠᱤᱱ ᱫᱚ ᱟᱠᱚᱣᱟᱜ ᱡᱟᱦᱟᱸ ᱠᱟᱹᱱᱩᱱ ᱵᱮᱱᱟᱣ ᱟᱠᱟᱱ, ᱮᱱᱠᱷᱟᱱ ᱚᱱᱟ ᱦᱤᱥᱟᱹᱵ ᱛᱮ ᱯᱷᱟᱸᱥᱤ ᱨᱮᱱᱟᱜ ᱠᱚ ᱚᱰᱟᱨ ᱠᱮᱜᱼᱟ᱾ ᱟᱨ ᱫᱤᱥᱚᱢ ᱦᱚᱲ ᱚᱱᱠᱟ ᱜᱮ ᱡᱟᱣᱨᱟ ᱠᱟᱛᱮ ᱩᱱᱠᱩ ᱥᱟᱢᱟᱝ ᱨᱮ ᱩᱱᱠᱩ ᱡᱟᱞᱞᱟᱫ ᱡᱟᱦᱟᱸᱭ ᱤᱝᱨᱮᱡᱽ, ᱤᱝᱞᱚᱱᱰ ᱨᱤᱱ ᱯᱩᱸᱰ ᱦᱟᱨᱛᱟ ᱥᱟᱦᱮᱵᱽ, ᱟᱫᱚ ᱟᱵᱚᱨᱤᱱ ᱵᱤᱨ ᱵᱤᱨᱫᱟᱹᱱ ᱡᱟᱦᱟᱸ ᱥᱤᱫᱚ ᱠᱟᱹᱱᱦᱩ, ᱱᱩᱠᱤᱱ ᱫᱚ ᱮᱠᱫᱚᱢ ᱚᱱᱟ ᱫᱤᱥᱚᱢ ᱦᱚᱲ ᱛᱟᱞᱟ ᱨᱮᱜᱮ ᱯᱷᱟᱸᱥᱤ ᱨᱮᱠᱚ ᱟᱠᱟ ᱠᱮᱫ ᱠᱤᱱᱟ᱾ ᱱᱚᱜᱼᱚ ᱱᱚᱝᱠᱟᱱ ᱠᱟᱛᱷᱟ ᱠᱟᱱᱟ᱾ ᱟᱨ ᱱᱩᱠᱤᱱ ᱠᱤᱱ ᱞᱟᱹᱲᱦᱟᱹᱭ ᱞᱟᱜᱼᱟ, ᱱᱩᱠᱩ ᱠᱚ ᱞᱟᱹᱲᱦᱟᱹᱭ ᱞᱟᱜᱼᱟ ᱢᱮᱱᱛᱮ ᱱᱚᱜᱼᱚᱭ ᱡᱮ ᱟᱵᱚ ᱥᱟᱱᱛᱷᱟᱞ ᱯᱚᱨᱜᱚᱱᱟ ᱮᱠᱴ ᱮᱱᱠᱷᱟᱱ ᱵᱮᱱᱟᱣ ᱮᱱᱟ᱾ ᱦᱮᱸ, ᱟᱨ ᱚᱱᱟ ᱛᱮᱜᱮ ᱱᱤᱛᱚᱜ ᱢᱟᱱᱮ ᱟᱵᱚᱣᱟᱜ ᱚᱛ ᱦᱟᱥᱟ ᱪᱮᱛᱟᱱ ᱨᱮ ᱩᱱᱠᱩ ᱤᱝᱨᱮᱡᱽ ᱜᱮ ᱢᱟᱱᱮ ᱠᱟᱹᱱᱩᱱ ᱦᱚᱸᱠᱚ ᱵᱮᱱᱟᱣ ᱠᱮᱫ ᱜᱮᱭᱟ ᱡᱮ ᱵᱟᱝᱟ, ᱱᱩᱠᱩ ᱫᱚ ᱚᱛ ᱦᱟᱥᱟ ᱜᱮ ᱟᱠᱚᱣᱟᱜ ᱥᱚᱢᱯᱚᱛᱛᱤ ᱠᱟᱱᱟ, ᱚᱛ ᱦᱟᱥᱟ ᱨᱮᱜᱮ ᱱᱩᱠᱩ ᱫᱚᱠᱚ ᱟᱹᱥᱩᱞᱚᱜᱼᱟ᱾ ᱚᱱᱟ ᱥᱮᱱᱛᱮ ᱱᱩᱠᱩᱣᱟᱜ ᱚᱛ ᱦᱟᱥᱟ ᱫᱚ ᱡᱮᱢᱚᱱ ᱟᱨᱚ ᱦᱤᱡᱩᱜ ᱠᱟᱱ ᱫᱤᱱ ᱨᱮ ᱚᱠᱚᱭ ᱦᱚᱸ ᱟᱞᱚ ᱠᱚ ᱮᱲᱮ ᱫᱟᱲᱮᱭᱟᱠᱚ ᱢᱟ, ᱚᱱᱟ ᱥᱮᱱ ᱛᱮᱜᱮ ᱱᱩᱠᱩᱣᱟᱜ ᱞᱟᱹᱲᱦᱟᱹᱭ ᱨᱮᱱᱟᱝ ᱫᱟᱲᱮ ᱛᱮᱜᱮ CNTS, SPT act, ᱱᱚᱣᱟ ᱦᱚᱸ ᱢᱟᱱᱮ ᱱᱚᱜᱼᱚᱭ ᱱᱤᱛᱚᱜ ᱵᱚᱱ ᱧᱟᱢ ᱠᱮᱜᱼᱟ᱾ ᱟᱨ ᱚᱱᱟ ᱤᱫᱤ ᱠᱟᱛᱮ ᱜᱮ ᱟᱵᱚᱣᱟᱜ ᱚᱛ ᱦᱟᱥᱟ ᱦᱚᱸ ᱦᱚᱴ ᱢᱟᱹᱨᱤ ᱱᱤᱛᱚᱜ ᱦᱚᱸ ᱱᱚᱜᱼᱚᱭ ᱡᱮᱢᱚᱱ ᱫᱤᱠᱩ ᱯᱩᱥᱤ ᱠᱚ ᱟᱹᱰᱤ ᱨᱚᱠᱚᱢ BJP ᱥᱚᱨᱠᱟᱨ ᱱᱟᱣᱟ ᱱᱟᱣᱟ ᱠᱟᱹᱱᱩᱱᱮ ᱵᱮᱱᱟᱣᱮᱫᱼᱟ, ᱚᱠᱟᱨᱮ ᱢᱟᱱᱮ CNT act ᱥᱚᱝᱥᱳᱫᱷᱚᱱ, SPT act ᱥᱚᱝᱥᱳᱫᱷᱚᱱ, ᱚᱱᱟ ᱥᱚᱝᱥᱳᱫᱷᱚᱱ ᱢᱟᱱᱮ ᱪᱮᱫ? ᱚᱱᱟ ᱡᱩᱫᱤ ᱥᱚᱝᱥᱳᱫᱷᱚᱱ ᱞᱮᱱᱟ, ᱮᱱᱠᱷᱟᱱ ᱟᱹᱰᱤ ᱟᱞᱜᱟ ᱛᱮ ᱟᱵᱚᱣᱟᱜ ᱚᱛ ᱦᱟᱥᱟ ᱠᱚ ᱮᱲᱮ ᱵᱚᱱᱟ᱾ ᱛᱚ ᱚᱱᱟ ᱫᱚ ᱚᱱᱟ ᱥᱮᱱ ᱛᱮ ᱠᱚᱢ ᱱᱚᱣᱟ ᱫᱚ ᱠᱟᱛᱷᱟ ᱫᱚ ᱵᱟᱝ ᱠᱟᱱᱟ᱾ ᱱᱩᱠᱩᱣᱟᱜ ᱡᱤᱣᱤ ᱟᱞᱟᱭ ᱫᱚ, ᱱᱩᱠᱩ ᱛᱮᱦᱮᱧ ᱡᱤᱣᱤ ᱠᱚ ᱟᱞᱟᱭ ᱞᱟᱜᱼᱟ ᱢᱮᱱᱛᱮ ᱛᱮᱦᱮᱧ ᱟᱵᱚᱣᱟᱜ ᱱᱚᱣᱟ ᱦᱚᱠ ᱟᱹᱭᱫᱟᱹᱨᱤ ᱵᱚᱱ ᱧᱟᱢ ᱟᱠᱟᱫᱼᱟ᱾ ᱟᱨ ᱚᱱᱟ ᱤᱫᱤ ᱛᱮᱜᱮ ᱱᱤᱛᱚᱜ ᱫᱷᱟᱹᱨᱤᱡ ᱦᱚᱸ ᱟᱵᱚ ᱥᱟᱱᱛᱟᱲ ᱵᱚᱭᱦᱟ ᱥᱮ ᱟᱹᱫᱤᱵᱟᱹᱥᱤ ᱵᱚᱭᱦᱟ ᱚᱛ ᱦᱟᱥᱟ ᱫᱚ ᱚᱠᱚᱭ ᱦᱚᱸ ᱵᱟᱝ ᱠᱚ ᱦᱟᱛᱟᱣ ᱫᱟᱲᱮᱭᱟᱜᱼᱟ᱾ ᱢᱮᱱᱠᱷᱟᱱ ᱟᱵᱚ ᱦᱩᱸᱥᱤᱭᱟᱹᱨ ᱵᱚᱱ ᱛᱟᱦᱮᱱᱟ᱾ ᱱᱤᱛᱚᱜ ᱦᱚᱸ ᱟᱵᱚ ᱛᱟᱞᱟᱨᱮ ᱚᱱᱠᱟᱱ ᱟᱹᱰᱤ ᱨᱚᱠᱚᱢ ᱦᱚᱲ ᱢᱮᱱᱟᱜ ᱠᱚᱜᱮᱭᱟ, ᱱᱟᱜᱥᱟᱣ ᱠᱚ, ᱛᱚᱵᱮ ᱦᱩᱸᱥᱤᱭᱟᱹᱨ ᱵᱚᱱ ᱛᱟᱦᱮᱱᱟ, ᱵᱮᱥ ᱦᱚᱲ ᱵᱚᱱ ᱯᱟᱸᱡᱟ ᱠᱚᱣᱟ, ᱵᱮᱥ ᱦᱚᱲᱟᱜ ᱠᱟᱛᱷᱟ ᱵᱚᱱ ᱟᱸᱡᱚᱢᱟ᱾ ᱢᱟ ᱵᱟᱹᱵᱩ, ᱱᱤᱭᱟᱹ ᱠᱚ ᱢᱮᱱ ᱠᱟᱛᱮ ᱜᱮ ᱤᱧᱟᱹᱜ ᱠᱟᱛᱷᱟ ᱫᱚᱧ ᱢᱩᱪᱟᱹᱫ᱾ ᱟᱹᱰᱤ ᱟᱹᱰᱤ ᱥᱟᱨᱦᱟᱣ ᱟᱹᱞᱤᱧ ᱮᱢᱟ ᱠᱤᱱᱟ ᱡᱮ ᱟᱹᱰᱤ ᱵᱤᱥᱛᱟᱨ ᱛᱮᱠᱤᱱ ᱞᱟᱹᱭ ᱥᱚᱫᱚᱨ ᱠᱮᱜᱼᱟ 30 ᱡᱩᱱ ᱵᱟᱨᱮᱛᱮ᱾ ᱟᱫᱚ ᱤᱱᱟᱹ ᱯᱚᱨᱮ ᱛᱮᱦᱮᱧᱟᱜ ᱟᱠᱷᱲᱟ ᱫᱚ ᱵᱟᱹᱭ ᱵᱟᱹᱭᱛᱮ ᱵᱚᱱ ᱢᱩᱪᱟᱹᱫ ᱡᱟᱣᱨᱟᱭᱟ᱾ 30 ᱡᱩᱱ ᱵᱟᱨᱮᱛᱮ ᱡᱚᱛᱚ ᱦᱚᱲ ᱵᱚᱱ ᱟᱸᱡᱚᱢ ᱠᱮᱜᱼᱟ᱾ ᱛᱚ ᱠᱩᱨᱩᱢᱩᱴᱩᱭᱟᱵᱚᱱ ᱡᱮ ᱩᱱᱠᱤᱱᱟᱜ ᱦᱚᱨ ᱰᱟᱦᱟᱨ ᱛᱮ ᱛᱟᱲᱟᱢ ᱞᱟᱹᱜᱤᱫ ᱟᱨ ᱡᱩᱢᱤᱫᱚᱜ ᱨᱮᱱᱟᱜ᱾ ᱟᱨ ᱱᱚᱝᱠᱟ ᱱᱮᱥᱟᱜ 30 ᱡᱩᱱ ᱢᱟ ᱱᱚᱰᱮ ᱜᱮᱵᱚᱱ ᱢᱟᱱᱟᱣ ᱠᱮᱜᱼᱟ᱾ ᱟᱨᱚ ᱪᱮᱥᱴᱟᱭᱟᱵᱚᱱ ᱡᱮ ᱠᱟᱞᱚᱢ ᱟᱨ ᱡᱟᱦᱟᱸ 30 ᱡᱩᱱ ᱥᱮᱴᱮᱨᱚᱜᱼᱟ, ᱟᱨ ᱱᱚᱝᱠᱟ ᱜᱮ ᱟᱨᱚ ᱵᱚᱱ ᱡᱩᱢᱤᱫᱚᱜᱼᱟ ᱟᱨ ᱵᱚᱱ ᱢᱟᱱᱟᱣᱟ ᱵᱚᱱ᱾ ᱤᱱᱟᱹ ᱠᱚ ᱢᱮᱱ ᱠᱟᱛᱮ ᱜᱮ ᱱᱟᱦᱟᱜ ᱱᱚᱣᱟ ᱟᱠᱷᱲᱟ ᱵᱚᱱ ᱢᱩᱪᱟᱹᱫᱟ᱾ ᱟᱹᱰᱤ ᱟᱹᱰᱤ ᱥᱟᱨᱦᱟᱣ ᱯᱨᱚᱠᱟᱥ ᱵᱟᱹᱵᱩ᱾ ᱱᱚᱜᱼᱚ ᱱᱚᱝᱠᱟ ᱜᱮ ᱛᱟᱵᱚᱱ ᱪᱷᱩᱴᱟᱹᱜ ᱛᱟᱵᱚᱱ ᱯᱮ᱾ ᱱᱤᱛᱚᱜ ᱱᱚᱜᱼᱚᱭ ᱟᱞᱮ ᱠᱚᱢᱟᱞᱮ ᱦᱟᱲᱟᱢᱮᱱᱟ, ᱱᱤᱛᱚᱜ ᱫᱚ ᱡᱩᱣᱟ ᱯᱤᱲᱦᱤ ᱟᱯᱮ ᱥᱟᱢᱴᱟᱜ ᱛᱟᱵᱚᱱ ᱯᱮ᱾ ᱟᱨ ᱱᱚᱜᱼᱚᱭ ᱟᱞᱮ ᱡᱟᱦᱟᱸ ᱟᱠᱷᱲᱟ ᱞᱮ ᱵᱮᱱᱟᱣ ᱦᱚᱴᱚ ᱟᱠᱟᱫ ᱠᱞᱟᱵᱽ, ᱡᱟᱦᱟᱸ ᱱᱚᱜᱼᱚᱭ ᱟᱵᱚᱣᱟᱜ ᱟᱹᱫᱤᱵᱟᱹᱥᱤ ᱥᱟᱢᱩᱫᱟᱭ ᱠᱞᱟᱵᱽ, ᱱᱚᱣᱟ ᱫᱚ ᱡᱟᱭᱡᱩᱜᱽ ᱞᱟᱹᱜᱤᱫ ᱡᱮᱢᱚᱱ ᱵᱟᱧᱪᱟᱣ ᱵᱟᱧᱪᱟᱣ᱾ ᱟᱨ ᱱᱤᱛᱚᱜ ᱟᱨᱚ ᱢᱤᱫ ᱫᱷᱟᱣ ᱢᱟ ᱚᱱᱟ ᱯᱨᱚᱥᱟᱫᱤ ᱠᱚ ᱛᱟᱵᱚᱱ᱾ ᱢᱟ ᱱᱤᱛᱚᱜ᱾ ᱠᱟᱹᱱᱦᱩ ᱡᱤᱛᱠᱟᱹᱨ᱾ ᱡᱤᱛᱠᱟᱹᱨ ᱥᱤᱫᱚ ᱠᱟᱹᱱᱦᱩ ᱡᱤᱛᱠᱟᱹᱨ᱾ ᱡᱤᱛᱠᱟᱹᱨ ᱪᱟᱸᱫᱽ ᱵᱷᱟᱭᱨᱳ ᱡᱤᱛᱠᱟᱹᱨ᱾ ᱡᱤᱛᱠᱟᱹᱨ ᱪᱟᱸᱫᱽ ᱵᱷᱟᱭᱨᱳ ᱡᱤᱛᱠᱟᱹᱨ᱾ ᱡᱤᱛᱠᱟᱹᱨ ᱯᱷᱩᱞᱳ ᱡᱷᱟᱱᱳ ᱡᱤᱛᱠᱟᱹᱨ᱾ ᱡᱤᱛᱠᱟᱹᱨ ᱯᱷᱩᱞᱳ ᱡᱷᱟᱱᱳ ᱡᱤᱛᱠᱟᱹᱨ᱾ ᱡᱤᱛᱠᱟᱹᱨ ᱥᱤᱫᱚ ᱠᱟᱹᱱᱦᱩ ᱡᱤᱛᱠᱟᱹᱨ᱾ ᱡᱤᱛᱠᱟᱹᱨ ᱥᱤᱫᱚ ᱠᱟᱹᱱᱦᱩ ᱡᱤᱛᱠᱟᱹᱨ᱾ ᱡᱤᱛᱠᱟᱹᱨ ᱪᱟᱸᱫᱽ ᱵᱷᱟᱭᱨᱳ ᱡᱤᱛᱠᱟᱹᱨ᱾ ᱡᱤᱛᱠᱟᱹᱨ ᱪᱟᱸᱫᱽ ᱵᱷᱟᱭᱨᱳ ᱡᱤᱛᱠᱟᱹᱨ᱾ ᱡᱤᱛᱠᱟᱹᱨ ᱯᱷᱩᱞᱳ ᱡᱷᱟᱱᱳ ᱡᱤᱛᱠᱟᱹᱨ᱾ ᱡᱤᱛᱠᱟᱹᱨ ᱯᱷᱩᱞᱳ ᱡᱷᱟᱱᱳ ᱡᱤᱛᱠᱟᱹᱨ᱾ ᱡᱤᱛᱠᱟᱹᱨ ᱥᱤᱫᱚ ᱠᱟᱹᱱᱦᱩ ᱡᱤᱛᱠᱟᱹᱨ᱾ ᱡᱤᱛᱠᱟᱹᱨ ᱥᱤᱫᱚ ᱠᱟᱹᱱᱦᱩ ᱡᱤᱛᱠᱟᱹᱨ᱾ ᱡᱤᱛᱠᱟᱹᱨ ᱪᱟᱸᱫᱽ ᱵᱷᱟᱭᱨᱳ ᱡᱤᱛᱠᱟᱹᱨ᱾ ᱡᱤᱛᱠᱟᱹᱨ ᱪᱟᱸᱫᱽ ᱵᱷᱟᱭᱨᱳ ᱡᱤᱛᱠᱟᱹᱨ᱾ ᱡᱤᱛᱠᱟᱹᱨ ᱯᱷᱩᱞᱳ ᱡᱷᱟᱱᱳ ᱡᱤᱛᱠᱟᱹᱨ᱾ ᱡᱤᱛᱠᱟᱹᱨ ᱯᱷᱩᱞᱳ ᱡᱷᱟᱱᱳ ᱡᱤᱛᱠᱟᱹᱨ᱾ ᱡᱤᱛᱠᱟᱹᱨ ᱥᱤᱫᱚ ᱠᱟᱹᱱᱦᱩ ᱡᱤᱛᱠᱟᱹᱨ᱾ ᱡᱤᱛᱠᱟᱹᱨ ᱥᱤᱫᱚ ᱠᱟᱹᱱᱦᱩ ᱡᱤᱛᱠᱟᱹᱨ᱾ ᱡᱤᱛᱠᱟᱹᱨ ᱪᱟᱸᱫᱽ ᱵᱷᱟᱭᱨᱳ ᱡᱤᱛᱠᱟᱹᱨ᱾ ᱡᱤᱛᱠᱟᱹᱨ ᱪᱟᱸᱫᱽ ᱵᱷᱟᱭᱨᱳ ᱡᱤᱛᱠᱟᱹᱨ᱾ ᱡᱤᱛᱠᱟᱹᱨ ᱯᱷᱩᱞᱳ ᱡᱷᱟᱱᱳ ᱡᱤᱛᱠᱟᱹᱨ᱾ ᱡᱤᱛᱠᱟᱹᱨ ᱯᱷᱩᱞᱳ ᱡᱷᱟᱱᱳ ᱡᱤᱛᱠᱟᱹᱨ᱾ ᱡᱤᱛᱠᱟᱹᱨ ᱯᱷᱩᱞᱳ ᱡᱷᱟᱱᱳ ᱡᱤᱛᱠᱟᱹᱨ᱾ ᱡᱤᱛᱠᱟᱹᱨ ᱯᱷᱩᱞᱳ ᱡᱷᱟᱱᱳ ᱡᱤᱛᱠᱟᱹᱨ᱾ ᱡᱤᱛᱠᱟᱹᱨ ᱥᱤᱫᱚ ᱠᱟᱹᱱᱦᱩ ᱡᱤᱛᱠᱟᱹᱨ᱾ ᱡᱤᱛᱠᱟᱹᱨ ᱥᱤᱫᱚ ᱠᱟᱹᱱᱦᱩ ᱡᱤᱛᱠᱟᱹᱨ᱾ ᱡᱤᱛᱠᱟᱹᱨ ᱥᱤᱫᱚ ᱠᱟᱹᱱᱦᱩ ᱡᱤᱛᱠᱟᱹᱨ᱾ ᱡᱤᱛᱠᱟᱹᱨ ᱥᱤᱫᱚ ᱠᱟᱹᱱᱦᱩ ᱡᱤᱛᱠᱟᱹᱨ᱾ ᱡᱤᱛᱠᱟᱹᱨ ᱪᱟᱸᱫᱽ ᱵᱷᱟᱭᱨᱳ ᱡᱤᱛᱠᱟᱹᱨ᱾ ᱡᱤᱛᱠᱟᱹᱨ ᱪᱟᱸᱫᱽ ᱵᱷᱟᱭᱨᱳ ᱡᱤᱛᱠᱟᱹᱨ᱾ ᱛᱚ ᱛᱮᱦᱮᱧᱟᱜ ᱫᱚ ᱱᱟᱦᱟᱜ ᱦᱩᱭᱱᱟ ᱱᱟᱦᱟᱜ, ᱱᱤᱝᱠᱟᱹ ᱜᱮ ᱱᱟᱦᱟᱜ ᱠᱚ ᱥᱮᱴᱮᱨ ᱟᱠᱟᱱ ᱛᱟᱵᱚᱱᱟ ᱡᱚᱛᱚ᱾ ᱟᱢ ᱦᱚᱸ ᱧᱮᱞᱚᱜ ᱢᱮ᱾ ᱱᱩᱠᱩ ᱛᱟᱨᱟ ᱡᱚᱛᱚ ᱜᱮ ᱱᱟᱦᱟᱜ ᱱᱚᱰᱮ ᱢᱮᱱᱟᱜ ᱠᱚ ᱛᱟᱵᱚᱱᱟ ᱟᱵᱚᱨᱮᱱ᱾ ᱟᱨ ᱧᱮᱞᱟᱵᱚᱱ ᱱᱟᱦᱟᱜ ᱡᱚᱛᱚ ᱠᱚᱜᱮ᱾ ᱛᱚ ᱛᱮᱦᱮᱧᱟᱜ ᱵᱷᱤᱰᱤᱭᱳ ᱫᱚ ᱱᱟᱦᱟᱜ ᱱᱚᱝᱠᱟ ᱜᱮ ᱱᱟᱦᱟᱜ᱾ ᱟᱨ ᱛᱮᱦᱮᱧ ᱫᱚ ᱦᱩᱭᱱᱟ ᱛᱮᱦᱮᱧᱟᱜ ᱫᱚ ᱱᱟᱦᱟᱜ, ᱱᱤᱛᱚᱜ ᱫᱚ ᱚᱲᱟᱜ ᱥᱮᱫ ᱪᱟᱞᱟᱜ ᱦᱩᱭᱩᱜ ᱠᱟᱱᱟ᱾ ᱟᱨ ᱵᱷᱤᱰᱤᱭᱳ ᱞᱟᱭᱤᱠ, ᱥᱮᱭᱟᱨ ᱟᱨ ᱪᱮᱱᱮᱞ ᱥᱟᱵᱥᱠᱨᱟᱭᱤᱵ ᱫᱚ ᱟᱞᱚᱯᱮ ᱦᱤᱲᱤᱧ ᱛᱟᱵᱚᱱᱟ᱾ ᱛᱚ ᱢᱟ ᱮᱱᱠᱷᱟᱱ ᱛᱮᱦᱮᱧ ᱫᱚ ᱱᱟᱦᱟᱜ ᱱᱚᱰᱮ ᱵᱚᱱ ᱢᱩᱪᱟᱹᱫᱮᱜᱼᱟ ᱱᱟᱦᱟᱜ᱾